ᱮᱵᱷᱨᱤᱣᱟᱱ, ᱡᱚᱛᱚ ᱠᱚᱜᱮ ᱡᱚᱦᱟᱨ ᱟᱨ ᱟᱨ ᱢᱤᱫ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱯᱩᱨᱟᱹ ᱟᱭᱢᱟ ᱫᱤᱱ ᱵᱟᱫ ᱛᱮᱦᱮᱧ ᱵᱞᱚᱜ ᱵᱮᱱᱟᱣ ᱦᱩᱭᱩᱜ ᱠᱟᱱᱟ, ᱠᱤᱭᱩᱸᱠᱤ ᱱᱮᱛᱟᱨ ᱥᱮ ᱟᱹᱰᱤ ᱜᱚᱨᱚᱢ ᱠᱟᱱᱟ ᱟᱨ ᱚᱠᱟ ᱥᱮᱫ ᱦᱚᱸ ᱵᱟᱞᱮ ᱪᱟᱞᱟᱜ ᱠᱟᱱᱟ ᱜᱚᱨᱚᱢ ᱤᱭᱟᱹᱛᱮ, ᱟᱨ ᱚᱲᱟᱜ ᱨᱮᱦᱚᱸ ᱵᱮᱥ ᱵᱟᱝ ᱵᱩᱡᱷᱟᱹᱜ ᱠᱟᱱᱟ ᱥᱮ, ᱩᱫᱽᱜᱟᱹᱨ ᱠᱟᱱᱟ ᱟᱹᱰᱤ ᱡᱳᱨ᱾ ᱛᱚ ᱛᱮᱦᱮᱧ ᱫᱚ ᱦᱩᱫᱤᱥ ᱠᱟᱫᱟ ᱪᱚᱞᱚ, ᱟᱭᱢᱟ ᱫᱤᱱ ᱦᱩᱭᱩᱜ ᱠᱟᱱᱟ ᱵᱞᱚᱜ ᱦᱚᱸ ᱵᱟᱝ ᱵᱮᱱᱟᱣ ᱦᱩᱭ ᱠᱟᱱᱟ᱾ ᱟᱨ ᱱᱚᱛᱮ ᱨᱮ ᱛᱮᱦᱮᱧ ᱫᱚ ᱛᱷᱚᱲᱟ ᱵᱚᱦᱩᱛ ᱠᱟᱹᱢᱤ ᱦᱩᱭᱩᱜ ᱠᱟᱱᱟ᱾ ᱚᱱᱛᱮ ᱨᱮ ᱵᱟᱹᱵᱩ ᱠᱚ ᱪᱮᱫ ᱮ ᱪᱤᱠᱟᱹᱭᱮᱫ ᱠᱟᱱ ᱛᱤᱧᱟ, ᱛᱷᱚᱲᱟ ᱞᱮ ᱠᱟᱹᱢᱤ ᱦᱚᱪᱚᱭᱮ ᱠᱟᱱᱟ ᱚᱲᱟᱜ ᱨᱮ ᱚᱱᱛᱮ ᱨᱮ᱾ ᱟᱨ ᱦᱟᱹᱱᱤ ᱧᱮᱞᱮ ᱛᱤᱧ ᱯᱮ ᱠᱚᱲᱟ ᱚᱠᱟᱨᱮ ᱫᱩᱲᱩᱵ ᱠᱟᱱᱟ᱾ ᱱᱚᱜᱼᱚᱭ ᱵᱟᱹᱵᱩ, ᱵᱟᱝ ᱩᱫᱽᱜᱟᱹᱨᱮᱫ ᱢᱮᱭᱟ? ᱦᱮᱸ? ᱚᱸᱰᱮ ᱵᱚᱞᱚ ᱠᱟᱱᱟ ᱟᱨᱮ ᱢᱮᱱᱫᱟ ᱱᱚᱸᱰᱮ ᱩᱠᱩ ᱩᱠᱩ ᱜᱟᱛᱮᱜ ᱥᱚᱢᱚᱭ ᱢᱟᱢᱤ ᱱᱚᱸᱰᱮ ᱵᱚᱞᱚᱜᱼᱟ᱾ ᱱᱚᱸᱰᱮ ᱵᱟᱹᱵᱩᱣᱟᱜ ᱠᱤᱛᱟᱹᱵ ᱠᱚᱯᱤ ᱰᱷᱮᱨ ᱧᱚᱜ ᱱᱟᱥᱮ ᱛᱚ ᱵᱟᱝ ᱥᱟᱦᱚᱵᱚᱜ ᱠᱟᱱ ᱛᱟᱞᱮᱭᱟ, ᱛᱚ ᱚᱱᱟ ᱤᱭᱟᱹᱛᱮ ᱱᱚᱸᱰᱮ ᱱᱚᱣᱟ ᱠᱟᱵᱟᱰ ᱵᱮᱱᱟᱣ ᱦᱚᱪᱚ ᱦᱩᱭᱩᱜ ᱠᱟᱱᱟ᱾ ᱦᱟᱱᱮ ᱦᱟᱸᱰᱮ ᱴᱤᱵᱷᱤ ᱴᱷᱮᱡ ᱜᱮᱞᱮ ᱫᱚᱦᱚ ᱯᱮᱨᱮᱡ ᱠᱟᱜ ᱠᱟᱱᱟ ᱥᱟᱱᱟᱢᱟᱜ ᱠᱤᱛᱟᱹᱵ, ᱚᱱᱟᱛᱮ ᱚᱸᱰᱮ ᱞᱮ ᱵᱮᱱᱟᱣ ᱦᱚᱪᱚᱭᱮ ᱠᱟᱱᱟ ᱛᱟᱠᱤ ᱥᱮᱯᱟᱨᱮᱴ ᱨᱮ ᱛᱟᱦᱮᱱᱚᱜ ᱛᱟᱭ ᱵᱟᱹᱵᱩᱣᱟᱜ ᱠᱤᱛᱟᱹᱵ ᱠᱚᱯᱤ᱾ ᱟᱨ ᱚᱸᱰᱮ ᱠᱷᱚᱡ ᱫᱚ ᱩᱰᱩᱠᱚᱜ ᱢᱮ ᱵᱮᱴᱟ, ᱩᱰᱩᱠᱚᱜ ᱢᱮ ᱪᱚᱞᱚ᱾ ᱦᱮᱸ, ᱱᱤᱛᱚᱜ ᱱᱚᱣᱟ ᱵᱮᱱᱟᱜ ᱛᱮᱜᱮ ᱱᱚᱣᱟ ᱟᱹᱣᱨᱤ ᱛᱤᱥ ᱨᱮᱦᱚᱸ ᱠᱚᱢᱯᱞᱤᱴᱚᱜᱼᱟ, ᱟᱹᱰᱤ ᱴᱟᱭᱤᱢ ᱞᱟᱜᱟᱜᱼᱟ ᱱᱚᱣᱟ ᱠᱚ ᱡᱤᱱᱤᱥ ᱵᱮᱱᱟᱣ ᱨᱮ᱾ ᱟᱨ ᱵᱟᱹᱵᱩ ᱤᱭᱩᱱᱤᱯᱷᱚᱨᱢ ᱦᱚᱸ ᱵᱟᱢ ᱛᱩᱫ ᱠᱟᱜ ᱱᱚ? ᱦᱮᱸ? ᱥᱤᱛᱩᱝ ᱥᱤᱛᱩᱝ ᱱᱚᱣᱟ ᱫᱟᱨᱮ ᱟᱹᱰᱤ ᱢᱚᱡᱽ ᱦᱟᱨᱟ ᱠᱟᱱ ᱛᱤᱧᱟᱹ, ᱱᱚᱣᱟ ᱢᱟᱱᱤ ᱯᱞᱟᱱᱴ ᱤᱧ ᱫᱚ ᱟᱹᱰᱤ ᱢᱚᱡᱽ ᱤᱧ ᱧᱮᱞᱮᱫ ᱠᱟᱱᱟ᱾ ᱠᱤ ᱢᱚᱛᱞᱚᱵ ᱪᱮᱫ ᱤᱧ ᱞᱟᱹᱭᱟ, ᱟᱹᱰᱤ ᱢᱚᱡᱽ ᱤᱭᱟᱹ ᱠᱟᱱᱟ ᱱᱚᱜᱼᱚᱭ᱾ ᱚᱱᱛᱮ ᱨᱮ ᱱᱤᱭᱟᱹᱴᱟᱜ ᱫᱟᱨᱮ ᱦᱚᱸ ᱯᱩᱨᱟᱹ ᱜᱚᱡ ᱪᱟᱵᱟ ᱞᱮᱱ ᱛᱟᱞᱮᱭᱟ ᱥᱮ, ᱟᱨ ᱛᱚ ᱱᱟᱣᱟ ᱜᱮ ᱱᱚᱜᱼᱚᱭ ᱫᱟᱨᱮ ᱠᱟᱱᱟ ᱚᱱᱛᱮ ᱫᱚ, ᱱᱚᱣᱟ ᱥᱱᱮᱠ ᱯᱞᱟᱱᱴ ᱱᱟᱣᱟᱱᱟᱜ ᱞᱟᱜᱟᱣ ᱦᱩᱭ ᱠᱟᱱᱟ᱾ ᱳᱭ, ᱪᱮᱫ ᱮᱢ ᱢᱮᱱᱫᱟ? ᱱᱩᱭ ᱫᱚ ᱯᱟᱲᱦᱟᱜ ᱨᱮᱭᱟᱜ ᱜᱮ ᱥᱟᱨᱟ ᱨᱚᱠᱚᱢ ᱠᱷᱟᱹᱞᱤ ᱤᱭᱟᱹ ᱵᱟᱲᱟᱭᱮᱫ ᱛᱟᱹᱞᱤᱧᱟ᱾ मम्मी, सुन लो। क्या हुआ? ये व्लॉग के लिए नहीं, रियल पे बोलना। बोलो, क्या रियल पे? व्लॉग में भी दिख जाएगा। हाँ? को पढ़ेंगे, अभी नहीं पढ़ेंगे, शाम को। रात में सो जाते हो? नहीं सोएंगे, पक्का। और उसमें लगेगा, नहीं करो तुम, ᱚᱱᱟ ᱨᱮ ᱜᱟᱛᱮᱜ ᱠᱟᱱᱟ᱾ ᱟᱨ ᱱᱚᱜᱼᱚᱭ ᱱᱚᱛᱮ ᱨᱮᱠᱚ ᱦᱮᱡ ᱠᱟᱱᱟ ᱟᱨᱦᱚᱸ ᱱᱤᱭᱩ ᱯᱷᱮᱢᱤᱞᱤ ᱢᱮᱢᱵᱟᱨ, ᱵᱟᱹᱵᱩ ᱨᱮᱱ ᱱᱟᱭᱟ ᱫᱳᱥᱛ᱾ ᱦᱮᱸ? ᱪᱤᱞᱤ ᱠᱚᱢ ᱧᱩᱛᱩᱢ ᱠᱮᱫ ᱠᱚᱣᱟ ᱵᱟᱹᱵᱩ? ᱱᱩᱠᱩ ᱞᱮ ᱦᱟᱛᱟᱣ ᱠᱮᱫ ᱠᱚᱣᱟ ᱢᱤᱫ ᱫᱤᱱ᱾ ᱵᱟᱹᱵᱩ ᱮᱠᱫᱚᱢ ᱦᱟᱹᱱᱤ ᱜᱷᱟᱱᱮ ᱠᱩᱞᱟᱹᱭ ᱟᱹᱥᱩᱞ ᱥᱟᱱᱟᱭᱮᱭᱟ, ᱜᱷᱟᱱᱮ ᱥᱮᱛᱟ ᱟᱹᱥᱩᱞ ᱥᱟᱱᱟᱭᱮᱭᱟ, ᱰᱚᱜᱤ ᱡᱟᱹᱨᱩᱲᱟᱭᱟ᱾ ᱟᱫᱚ ᱢᱮᱛᱟᱭ ᱠᱟᱱᱟ, ᱥᱮᱛᱟ ᱫᱚ ᱵᱟᱢ ᱟᱹᱥᱩᱞ ᱫᱟᱲᱮ ᱠᱮᱠᱚᱣᱟ, ᱱᱩᱠᱩ ᱫᱚ ᱩᱱᱟᱹᱜ ᱵᱟᱝ ᱦᱟᱨᱚᱱᱟ᱾ ᱛᱚ ᱚᱱᱟᱛᱮ ᱱᱚᱜᱼᱚ ᱱᱩᱠᱩ ᱞᱮ ᱦᱟᱛᱟᱣ ᱠᱟᱫᱮᱭᱟ᱾ ᱱᱩᱠᱩ ᱟᱹᱰᱤ ᱢᱚᱡᱽ ᱢᱚᱡᱽ ᱨᱚᱝ ᱵᱤᱨᱚᱝᱜᱟ ᱦᱟᱹᱠᱩ᱾ ᱱᱤᱛᱚᱜ ᱞᱟᱭᱤᱴ ᱮᱢ ᱡᱩᱞ ᱠᱷᱟᱱ ᱵᱟᱝ ᱧᱮᱞᱚᱜᱼᱟ, ᱞᱟᱭᱤᱴ ᱮ ᱡᱩᱞ ᱞᱟᱹᱜᱤᱫ᱾ ᱡᱩᱞ ᱢᱟ, ᱟᱪᱪᱷᱟ, ᱡᱩᱞ ᱞᱟᱜᱟᱭ ᱢᱮ᱾ ᱚ, ᱢᱚᱡᱽ ᱜᱮᱠᱚ ᱧᱮᱞᱚᱜ ᱠᱟᱱᱟ ᱞᱟᱭᱤᱴ ᱡᱩᱞ ᱠᱟᱛᱮ᱾ ᱟᱹᱰᱤ ᱢᱚᱱᱮ ᱠᱟᱫᱮ ᱛᱟᱦᱮᱱᱟ ᱱᱟᱭ᱾ ᱠᱩᱥᱤ ᱜᱮᱭᱟᱢ ᱛᱚ ᱱᱤᱛᱚᱜ ᱫᱚ? ᱦᱮᱸ᱾ ᱩᱱᱠᱩ ᱨᱚᱝ ᱵᱤᱨᱚᱝᱜᱟ ᱦᱟᱹᱠᱩ ᱟᱹᱰᱤ ᱯᱟᱠᱟ ᱠᱚ ᱧᱮᱞᱚᱜ ᱠᱟᱱᱟ᱾ ᱯᱤᱝᱠᱩ ᱟᱨ ᱱᱩᱠᱩ ᱦᱟᱹᱱᱤ ᱴᱟᱜ ᱦᱚᱸ, ᱩᱱᱤ ᱦᱚᱸ ᱦᱮᱡ ᱦᱚᱪᱚ ᱞᱟᱹᱜᱤᱫ ᱩᱱᱤ᱾ ᱱᱩᱠᱤᱱ ᱛᱟᱞᱮ ᱵᱟᱨᱭᱟ, ᱴᱤᱝᱠᱩ ᱯᱤᱝᱠᱩ᱾ ᱟᱨᱮ, ᱚᱱᱮ ᱡᱚᱢᱮᱫ ᱠᱟᱱ ᱵᱮᱴᱟ, ᱟᱭ᱾ ᱚᱱᱮ ᱚᱱᱠᱟ ᱵᱟᱹᱵᱩ ᱫᱚᱭ ᱦᱮᱡ ᱵᱟᱲᱟᱭ ᱠᱟᱱᱟ, ᱟᱹᱰᱤ ᱢᱚᱡᱽ ᱟᱹᱭᱠᱟᱹᱣᱟ᱾ ᱢᱚᱡᱽ ᱜᱮ ᱱᱩᱠᱩ ᱮᱱᱠᱷᱟᱱ ᱱᱮᱛᱟᱨ ᱠᱤᱱ ᱜᱮᱜᱮᱨ ᱠᱟᱱᱟ, ᱠᱷᱟᱹᱞᱤ ᱰᱟᱴᱟ ᱡᱟᱱᱟᱢᱮᱱ ᱛᱟᱹᱠᱤᱱᱟ᱾ ᱠᱟᱹᱴᱤᱡ ᱠᱟᱹᱴᱤᱡ ᱞᱮ ᱜᱮᱜᱮᱨ ᱠᱟᱱᱟ᱾ ᱜᱮᱨ ᱠᱮᱫ ᱢᱮᱭᱟᱭ? ᱫᱩᱲᱩᱵᱚᱜ ᱢᱮ, ᱫᱩᱲᱩᱵ᱾ ᱟᱹᱰᱤ ᱢᱚᱡᱮ ᱫᱩᱞᱟᱹᱲ ᱠᱤᱱᱟ ᱮᱠᱟᱞᱛᱮ᱾ ᱚᱱᱟᱜᱤᱧ ᱢᱮᱛᱟᱭ ᱠᱟᱱᱟ, "ᱨᱚᱲ ᱢᱮ", ᱟᱫᱚ ᱱᱤᱛᱚᱜ ᱫᱚ ᱵᱟᱭ ᱨᱚᱲ ᱮᱫᱟ᱾ ᱦᱟᱹᱱᱠᱤᱱ ᱠᱤᱱ ᱫᱟᱹᱲ ᱠᱮᱫᱟ ᱵᱚᱨᱚᱝ᱾ ᱟᱹᱜᱩ ᱠᱤᱱ ᱢᱮ ᱫᱩ᱾ ᱴᱩᱴ ᱜᱮᱭᱟ ᱢᱟᱹᱪᱤ᱾ ᱢᱮ, ᱢᱚᱴᱟ ᱦᱚᱲ ᱫᱚ ᱵᱟᱝ ᱫᱩᱲᱩᱵ ᱦᱩᱭᱩᱜᱼᱟ, ᱵᱟᱠᱷᱟᱱ ᱫᱚ ᱦᱟᱹᱱᱤ ᱪᱤᱠᱟᱹᱭᱟ᱾ ᱟᱞᱚᱢ ᱠᱷᱟᱭᱟ, ᱜᱚᱡ ᱧᱩᱨᱩᱜᱼᱟᱭ, ᱟᱞᱚᱢ ᱠᱷᱟᱭᱟ᱾ ᱫᱮᱱ, ᱫᱮᱱ᱾ ᱡᱚᱢ ᱦᱚᱪᱚ ᱞᱟᱭ ᱜᱮᱵᱚ᱾ ᱫᱟᱲᱮ ᱠᱟᱱᱟ ᱠᱤᱱ, ᱵᱤ ᱜᱮᱭᱟ ᱠᱤᱱ, ᱚᱱᱟᱛᱮ ᱵᱟᱠᱷᱟᱡ ᱟᱹᱰᱤ ᱢᱚᱡᱽ ᱠᱤᱱ ᱥᱟᱵ ᱦᱚᱪᱚᱜᱼᱟ᱾ ᱤᱫᱷᱟᱨ ᱞᱮᱠᱮ ᱟᱱᱟ ᱫᱚᱱᱚ ᱠᱚ᱾ ᱵᱟᱵᱩ, ᱮᱠᱟᱞᱛᱮ ᱛᱤᱦᱤᱧ ᱫᱚᱠᱤᱱ ᱫᱟᱹᱲ ᱵᱟᱲᱟᱭᱮᱫ ᱠᱟᱱᱟ, ᱵᱟᱹᱠᱤᱱ ᱛᱷᱤᱨᱚᱜ ᱠᱟᱱᱟ᱾ या, बैठो, बैठो इसको। बैठो। गोदी पे खा रहा मेरा। हाँ, तो गोदी पे ही कर बैठो। ᱜᱮᱨ ᱢᱮᱭᱟ ᱭᱟᱨ᱾ नहीं काटेगा ना, ना पिंकू। ᱱᱚᱝᱠᱟ ᱜᱤᱫᱽᱨᱟᱹ ᱞᱮᱠᱟᱭ ᱦᱮᱣ ᱠᱟᱠᱤᱱᱟ ᱟᱨ ᱡᱚᱢ ᱵᱟᱲᱟ ᱦᱚᱪᱚ ᱠᱤᱱᱟ ᱱᱟ ᱵᱮᱴᱟ᱾ ᱟᱢᱟᱜ ᱠᱤᱪᱨᱤᱡ ᱦᱚᱸ ᱚᱱᱠᱟ ᱜᱮ᱾ ᱥᱤᱛᱩᱝ ᱠᱟᱱᱟ ᱟᱹᱰᱤ ᱠᱟᱡᱟᱠ, ᱚᱱᱟᱛᱮ ᱱᱩᱠᱤᱱ ᱫᱚᱠᱤᱱ ᱤᱭᱟᱹᱜ ᱠᱟᱱᱟ, ᱞᱟᱸᱜᱟᱜ ᱠᱟᱱᱟ ᱠᱤᱱ᱾ ᱵᱚᱞᱮ ᱥᱮ ᱮᱠᱫᱚᱢ ᱫᱟᱨᱮ ᱦᱚᱸᱠᱤᱱ ᱡᱚᱢ ᱴᱷᱩᱴᱠᱟᱹ ᱪᱟᱵᱟ ᱠᱮᱫ ᱛᱤᱧᱟᱹ᱾ ᱚᱱᱮ ᱱᱚᱣᱟ ᱦᱚᱸ ᱩᱱᱟᱹᱜ ᱰᱷᱮᱨ ᱵᱮᱢᱵᱩ ᱯᱞᱟᱱᱴ, ᱟᱨ ᱱᱚᱜᱼᱚᱭ ᱥᱱᱮᱠ ᱯᱞᱟᱱᱴ ᱚᱱᱠᱟ ᱞᱟᱹᱴᱩ ᱟᱠᱟᱱ ᱛᱟᱞᱮ ᱛᱟᱦᱮᱱᱟ, ᱚᱸᱰᱮ ᱫᱩᱲᱩᱵ ᱴᱷᱤᱠ ᱠᱟᱛᱮ ᱠᱤᱱ ᱡᱚᱢᱟ, ᱮᱸᱰᱮᱠᱷᱟᱱ ᱡᱚᱢ ᱴᱷᱩᱴᱠᱟᱹ ᱪᱟᱵᱟ ᱠᱮᱫ ᱛᱤᱧᱟᱹ᱾ ᱵᱟᱹᱵᱩ, ᱤᱫᱤ ᱦᱚᱴᱚ ᱠᱟᱹᱠᱤᱱᱟᱹᱧ᱾ ᱦᱮᱸ? नहीं। क्या नहीं? ᱡᱚᱢ ᱪᱟᱵᱟᱭ ᱛᱤᱧᱟᱹ ᱠᱤᱱ ᱫᱟᱨᱮ᱾ हाँ, तो क्या हुआ? क्या हुआ? ᱫᱟᱨᱮ ᱵᱟᱭ ᱫᱟᱭᱟ ᱛᱤᱧᱟᱹ ᱵᱟᱹᱵᱩ, ᱱᱟ? ᱫᱟᱨᱮ ᱫᱚ ᱵᱟᱭ ᱫᱟᱭᱟ ᱛᱤᱧᱟᱹ, ᱠᱩᱞᱟᱹᱭ ᱜᱮ ᱫᱟᱭᱟ ᱠᱤᱱᱟ᱾ ᱦᱮᱸ ᱵᱮᱴᱟ, ᱠᱩᱞᱟᱹᱭ ᱜᱮ ᱫᱟᱭᱟ ᱠᱤᱱᱟ ᱜᱤᱫᱽᱨᱟᱹ ᱫᱚ᱾ चलो। ᱦᱳᱭ, ᱚᱱᱟᱛᱮ ᱚᱱᱟ ᱠᱟᱹᱴᱤᱡᱟᱜ ᱫᱚ ᱚᱱᱮ ᱚᱱᱠᱟ ᱪᱚᱴ ᱥᱮᱫ ᱞᱮ ᱨᱟᱠᱟᱵ ᱠᱟᱫᱟ, ᱠᱤᱭᱩᱸᱠᱤ ᱯᱩᱨᱟᱹ ᱠᱤᱱ ᱡᱚᱢᱮᱫ ᱛᱟᱦᱮᱱᱟ ᱚᱱᱟ ᱦᱚᱸ᱾ ᱪᱚᱞᱚ ᱫᱤᱫᱤ, ᱟᱹᱰᱤ ᱞᱚᱞᱚ ᱠᱟᱱᱟ ᱱᱚᱛᱮ ᱨᱮ᱾